ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱧᱮᱞ ᱧᱟᱢᱟ ᱥᱟᱞᱠᱷᱟᱱ ᱢᱩᱨᱢᱩ ᱚᱞᱟᱜ ᱯᱩᱛᱷᱤ ᱜᱩᱡᱩᱜ ᱠᱷᱚᱱ ᱵᱟᱧᱪᱟᱜ ᱨᱮᱭᱟᱜ ᱠᱩᱠᱢᱩ᱾ ᱱᱚᱣᱟ ᱫᱚ ᱫᱚᱥᱟᱨ ᱯᱟᱴ ᱠᱟᱱᱟ, ᱛᱚ ᱫᱮᱞᱟ ᱵᱚᱱ ᱧᱮᱞ ᱞᱮᱜᱮ᱾ ᱜᱩᱡᱩᱜ ᱠᱷᱚᱱ ᱵᱟᱧᱪᱟᱜ ᱨᱮᱭᱟᱜ ᱠᱩᱠᱢᱩ᱾ ᱵᱷᱟᱨᱚᱛ ᱫᱤᱥᱚᱢ ᱯᱷᱩᱨᱜᱟᱹᱞ ᱠᱟᱛᱮ ᱯᱨᱟᱭ 77 ᱥᱟᱞ ᱦᱩᱭ ᱮᱱᱟ᱾ ᱟᱹᱰᱤᱜᱟᱱ ᱥᱚᱨᱠᱟᱨ ᱵᱚ ᱧᱮᱞ ᱠᱮᱫ ᱠᱚᱣᱟ, ᱟᱹᱰᱤᱜᱟᱱ ᱟᱹᱫᱤᱵᱟᱹᱥᱤ MLA, MP ᱵᱚ ᱧᱮᱞ ᱠᱮᱫ ᱠᱚᱣᱟ, ᱢᱮᱱᱠᱷᱟᱱ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱮᱢᱟᱱ ᱨᱮᱭᱟᱜ ᱡᱩᱲᱩ ᱮᱴᱟᱜ ᱢᱟᱱᱣᱟ ᱠᱚ ᱞᱮᱠᱟ ᱟᱹᱣᱨᱤ ᱵᱚ ᱧᱟᱢᱟ᱾ ᱡᱷᱟᱲᱠᱷᱚᱸᱰ ᱯᱚᱱᱚᱛ ᱟᱨ ᱥᱟᱱᱛᱷᱟᱞᱤ ᱯᱟᱹᱨᱥᱤ ᱮᱭᱤᱴ ᱥᱤᱰᱩᱞ ᱨᱮ ᱡᱤᱛᱠᱟᱹᱨ ᱠᱟᱛᱮ ᱦᱚᱸ ᱪᱟᱯᱚ ᱡᱩᱲᱩ ᱜᱮ᱾ ᱮᱴᱟᱜ ᱢᱟᱱᱣᱟ ᱠᱚ ᱞᱟᱹᱜᱤᱫ ᱫᱚ ᱠᱟᱹᱨᱠᱷᱟᱱᱟ, ᱠᱷᱟᱫᱟᱱ, ᱰᱮᱢ, ᱥᱠᱩᱞ, ᱦᱟᱥᱯᱟᱛᱟᱞ, ᱨᱳᱰ, ᱨᱟᱥᱛᱟ, ᱯᱟᱱᱤ, ᱵᱤᱡᱽᱞᱤ ᱮᱢᱟᱱ ᱜᱮ ᱵᱤᱠᱟᱥ᱾ ᱢᱮᱱᱠᱷᱟᱱ ᱟᱵᱚ ᱞᱟᱹᱜᱤᱫ ᱫᱚ ᱢᱟᱲᱟᱝ ᱛᱮ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱵᱟᱝ ᱵᱟᱧᱪᱟᱣ ᱞᱮᱱᱠᱷᱟᱱ ᱵᱤᱠᱟᱥ ᱫᱚ ᱵᱤᱠᱟᱥ ᱜᱮ ᱵᱮᱱᱟᱣᱚᱜ ᱠᱟᱱᱟ᱾ ᱡᱩᱫᱤ ᱟᱵᱚ ᱠᱮᱵᱚᱞ ᱥᱚᱨᱠᱟᱨ ᱟᱨ ᱟᱵᱚᱨᱮᱱ ᱛᱷᱤᱨ ᱟᱠᱟᱱ MLA, MP, ᱢᱚᱱᱛᱨᱤ, ᱢᱩᱠᱷᱭᱚᱢᱚᱱᱛᱨᱤ ᱠᱚᱣᱟᱜ ᱵᱷᱚᱨᱥᱟ ᱨᱮᱜᱮ ᱵᱚᱱ ᱛᱟᱦᱮᱱᱟ ᱟᱨ ᱟᱵᱚ ᱥᱟᱸᱜᱮ ᱟᱹᱫᱤᱵᱟᱹᱥᱤ ᱦᱤᱴᱟᱝ ᱡᱟᱲᱟᱝ ᱛᱷᱤᱨ ᱠᱚᱜᱼᱟ ᱵᱚ, ᱤᱱᱟᱹ ᱠᱷᱟᱱ ᱟᱡ ᱛᱮᱫᱚ ᱯᱚᱨᱤᱵᱚᱨᱛᱚᱱ ᱵᱟᱭ ᱦᱩᱭᱩᱜᱼᱟ᱾ 77 ᱥᱟᱞ ᱯᱟᱨᱚᱢᱚᱜ ᱠᱟᱱᱟ, ᱯᱚᱨᱤᱵᱚᱨᱛᱚᱱ ᱵᱟᱝ ᱦᱩᱭ ᱞᱮᱱᱟ᱾ ᱫᱮᱞᱟ ᱵᱚ ᱥᱚᱨᱠᱟᱨ ᱟᱨ ᱟᱵᱚᱨᱮᱱ ᱟᱹᱫᱤᱵᱟᱹᱥᱤ MLA, MP ᱵᱚ ᱧᱮᱞ ᱩᱨᱩᱢ ᱠᱚᱣᱟ᱾ ᱯᱟᱪᱷᱮ ᱟᱵᱚ ᱠᱚ ᱮᱲᱮᱭᱮᱫ ᱵᱚᱣᱟ ᱟᱨ ᱟᱵᱚ ᱦᱚᱸᱵᱚ ᱧᱮᱞ ᱩᱨᱩᱢᱚᱜ ᱢᱟ ᱥᱚᱢᱟᱡᱽ ᱞᱟᱹᱜᱤᱫ ᱛᱤᱱᱟᱹᱜ ᱵᱚ ᱜᱚᱲᱚᱜ ᱠᱟᱱᱟ᱾ ᱜᱩᱡᱩᱜ ᱟᱨ ᱟᱫᱚᱜ ᱠᱷᱚᱱ ᱵᱟᱧᱪᱟᱜ ᱨᱮᱭᱟᱜ ᱨᱟᱱ ᱟᱵᱚ ᱴᱷᱮᱱ ᱜᱮ ᱢᱮᱱᱟᱜᱼᱟ᱾ ᱢᱤᱢᱤᱫ ᱦᱚᱲ ᱯᱨᱚᱛᱮᱠ ᱡᱤᱞᱟ ᱨᱮ ᱵᱚ ᱡᱟᱨᱣᱟ ᱞᱮᱱ ᱠᱷᱟᱱ ᱞᱟᱠᱷ ᱞᱟᱠᱷ ᱦᱚᱲ ᱵᱚ ᱦᱩᱭᱩᱜᱼᱟ᱾ ᱢᱤᱢᱤᱫ ᱴᱟᱠᱟ ᱜᱚᱲᱚ ᱵᱚ ᱮᱢ ᱞᱮᱱ ᱠᱷᱟᱱ ᱠᱳᱴᱤ ᱠᱳᱴᱤ ᱴᱟᱠᱟ ᱦᱩᱭᱩᱜᱼᱟ᱾ ᱚᱱᱠᱟ ᱜᱮ ᱟᱵᱚᱣᱟᱜ ᱢᱤᱢᱤᱫ ᱵᱷᱳᱴ ᱵᱟᱵᱚ ᱟᱹᱠᱷᱨᱤᱧ ᱞᱮᱠᱷᱟᱱ ᱞᱟᱠᱷ ᱞᱟᱠᱷ ᱵᱷᱳᱴ ᱛᱮ ᱟᱵᱚᱣᱟᱜ ᱦᱟᱥᱟ ᱵᱷᱟᱥᱟ ᱵᱚ ᱡᱤᱛᱠᱟᱹᱨ ᱫᱟᱲᱮᱭᱟᱜᱼᱟ᱾ ᱫᱮᱞᱟ ᱵᱚ ᱟᱵᱚ ᱵᱷᱤᱛᱟᱹᱨ ᱨᱮᱭᱟᱜ ᱨᱟᱱ ᱧᱮᱞ ᱩᱨᱩᱢ ᱠᱟᱛᱮ ᱵᱚ ᱵᱮᱵᱚᱦᱟᱨ ᱢᱟ᱾ ᱜᱚᱴᱟ ᱵᱷᱟᱨᱚᱛ ᱦᱟᱺᱰᱤ, ᱯᱟᱹᱨᱣᱟᱹ, ᱪᱟᱠᱷᱱᱟ, ᱫᱷᱩᱛᱤ, ᱥᱟᱹᱲᱤ, ᱴᱟᱠᱟ ᱯᱩᱭᱥᱟᱹ ᱮᱢᱟᱱ ᱛᱮ ᱵᱷᱳᱴ ᱵᱚ ᱟᱹᱠᱷᱨᱤᱧ ᱮᱫᱟ᱾ ᱪᱮᱫᱟᱜ ᱵᱷᱳᱴ ᱵᱚᱫᱚᱞ ᱦᱟᱥᱟ, ᱵᱷᱟᱥᱟ, ᱡᱟᱹᱛᱤ, ᱫᱷᱚᱨᱚᱢ, ᱱᱚᱠᱨᱤ ᱵᱚ ᱵᱟᱵᱚ ᱠᱚᱠᱚᱭ ᱠᱟᱱᱟ? ᱡᱟᱦᱟᱸ ᱱᱤᱛ ᱵᱷᱳᱨ ᱵᱷᱳᱴ ᱵᱚ ᱟᱹᱠᱷᱨᱤᱧᱟ, ᱥᱚᱨᱠᱟᱨ ᱟᱨ MLA, MP ᱠᱚ ᱟᱵᱚ ᱟᱵᱚᱣᱟᱜ ᱦᱟᱥᱟ ᱵᱷᱟᱥᱟ ᱡᱩᱲᱩ ᱠᱚ ᱵᱟᱠᱚ ᱮᱢᱟ ᱵᱚᱣᱟ᱾ ᱦᱟᱺᱰᱤ ᱯᱟᱹᱨᱣᱟᱹ ᱜᱮᱠᱚ ᱮᱢᱟ ᱵᱚᱣᱟ᱾ ᱦᱟᱺᱰᱤ ᱯᱟᱹᱨᱣᱟᱹ ᱛᱮ ᱵᱷᱳᱴ ᱟᱹᱠᱷᱨᱤᱧ ᱢᱟᱱᱮ ᱚᱞ ᱯᱟᱲᱦᱟᱣ ᱜᱤᱫᱽᱨᱟᱹ ᱠᱚᱣᱟᱜ ᱱᱚᱠᱨᱤ ᱟᱹᱠᱷᱨᱤᱧ, ᱥᱟᱨᱱᱟ ᱫᱷᱚᱨᱚᱢ ᱟᱹᱠᱷᱨᱤᱧ, ᱤᱡᱽᱡᱚᱛ ᱟᱹᱠᱷᱨᱤᱧ᱾ ᱵᱷᱟᱨᱚᱛ ᱫᱤᱥᱚᱢ ᱫᱚ ᱢᱤᱫᱴᱟᱝ ᱯᱨᱚᱡᱟᱛᱚᱱᱛᱨᱚ ᱥᱮ ᱨᱟᱡᱽᱱᱤᱛᱤ ᱟᱨ ᱵᱷᱳᱴ ᱫᱤᱥᱚᱢ ᱠᱟᱱᱟ᱾ ᱵᱷᱳᱴ ᱛᱮ ᱥᱚᱨᱠᱟᱨ ᱵᱮᱱᱟᱣᱚᱜᱼᱟ ᱟᱨ ᱥᱚᱨᱠᱟᱨ ᱜᱮ ᱦᱟᱥᱟ, ᱵᱷᱟᱥᱟ, ᱡᱟᱹᱛᱤ, ᱫᱷᱚᱨᱚᱢ, ᱱᱚᱠᱨᱤ ᱮᱢᱟᱱ ᱨᱮᱭᱟᱜ ᱡᱩᱲᱩ ᱠᱚ ᱦᱟᱹᱴᱤᱧᱟ᱾ ᱮᱢᱮᱞᱮ, ᱮᱢᱯᱤ ᱜᱮ ᱥᱚᱨᱠᱟᱨ ᱠᱟᱱᱟ ᱠᱚ ᱟᱨ ᱮᱢᱮᱞᱮ, ᱮᱢᱯᱤ ᱫᱚ ᱟᱵᱚᱣᱟᱜ ᱵᱷᱳᱴ ᱛᱮᱠᱚ ᱵᱮᱱᱟᱣᱚᱜᱼᱟ᱾ ᱚᱱᱟᱛᱮ ᱡᱩᱫᱤ ᱟᱵᱚ ᱦᱟᱥᱟ ᱵᱷᱟᱥᱟ ᱞᱟᱹᱜᱤᱫ ᱵᱷᱳᱴ ᱮᱢ ᱠᱟᱛᱮ ᱥᱚᱨᱠᱟᱨ ᱵᱚ ᱵᱟᱪᱷᱟᱣᱟ, ᱤᱱᱟᱹᱠᱷᱟᱱ ᱦᱟᱥᱟ ᱵᱷᱟᱥᱟ ᱵᱚ ᱧᱟᱢ ᱜᱮᱭᱟ᱾ ᱫᱮᱞᱟ ᱵᱚ, ᱟᱹᱰᱤ ᱫᱤᱱ ᱵᱷᱳᱴ ᱵᱚ ᱟᱹᱠᱷᱨᱤᱧ ᱠᱮᱫᱟ, ᱱᱤᱛ ᱫᱚ ᱵᱟᱧᱪᱟᱣᱚᱜ ᱞᱟᱹᱜᱤᱫ ᱵᱷᱳᱴ ᱵᱟᱝ ᱟᱹᱠᱷᱨᱤᱧ ᱨᱮᱭᱟᱜ ᱠᱤᱨᱭᱟᱹ ᱵᱚ ᱦᱟᱛᱟᱣᱟ᱾